ᱡᱩᱣᱟ ᱮᱱᱮᱡ ᱢᱮ ᱟᱨ ᱯᱷᱟᱭᱤᱱ ᱮᱢᱚᱜ ᱢᱮ, ᱵᱟᱝᱠᱷᱟᱱ ᱫᱚ ᱯᱷᱳᱱ ᱛᱮ ᱠᱷᱚᱞᱟᱥᱚᱜ ᱢᱮ᱾ ᱢᱳᱦᱚᱱ ᱥᱚᱨᱠᱟᱨ ᱡᱩᱣᱟᱹᱲᱤᱭᱟᱹ ᱠᱚ ᱯᱷᱤᱨᱤ ᱟᱲᱟᱜ ᱟᱫ ᱠᱚᱣᱟᱭ᱾ ᱦᱚᱸ ᱜᱚᱢᱠᱮ ᱠᱚ, ᱡᱟᱦᱟᱸᱭ ᱡᱩᱣᱟᱭ ᱮᱱᱮᱡ ᱠᱟᱱᱟ, ᱡᱩᱣᱟ ᱠᱷᱮᱞ, ᱢᱮᱱᱫᱚ ᱯᱩᱭᱥᱟᱹ ᱵᱟᱹᱡᱤ ᱞᱟᱜᱟᱣᱮᱫᱟᱭ, ᱚᱱᱠᱟ ᱡᱟᱦᱟᱸ ᱠᱚ ᱮᱱᱮᱡ ᱠᱟᱱᱟ, ᱩᱱᱠᱩ ᱠᱚ ᱱᱤᱛᱚᱝ ᱡᱮᱞ ᱫᱚ ᱵᱟᱝ ᱠᱚ ᱡᱮᱞᱚᱜᱼᱟ, ᱯᱷᱟᱭᱤᱱ ᱮᱢ ᱠᱟᱛᱮᱫ ᱠᱚ ᱠᱷᱚᱞᱟᱥᱚᱜᱼᱟ᱾ ᱢᱳᱦᱚᱱ ᱥᱚᱨᱠᱟᱨ ᱡᱟᱦᱟᱸ ᱞᱮᱠᱟ ᱥᱚᱨᱠᱟᱨ ᱛᱮ ᱦᱮᱡ ᱟᱠᱟᱱᱟᱭ, ᱢᱤᱢᱤᱫᱴᱟᱝ ᱱᱚᱝᱠᱟᱱ ᱠᱟᱹᱢᱤ ᱠᱟᱹᱢᱤᱭᱮᱫᱟᱭ, ᱡᱟᱦᱟᱸ ᱨᱮᱫᱚ ᱡᱩᱣᱟᱹᱲᱤᱭᱟᱹ ᱠᱚ, ᱜᱚᱸᱡᱟᱹᱲᱤᱭᱟᱹ ᱠᱚ ᱨᱟᱹᱥᱠᱟᱹ ᱠᱚ ᱵᱩᱡᱷᱟᱹᱣᱟ᱾ ᱟᱯᱮ ᱯᱮ ᱵᱟᱲᱟᱭ ᱟᱠᱟᱫ ᱪᱮ ᱵᱟᱝ ᱜᱮ, ᱵᱤᱡᱮᱯᱤ ᱟᱨᱮᱥᱮᱥ ᱨᱮᱢᱟ ᱡᱮᱛᱮ ᱡᱩᱣᱟᱹᱲᱤᱭᱟᱹ ᱟᱨ ᱜᱚᱸᱡᱟᱹᱲᱤᱭᱟᱹ ᱢᱮᱱᱟᱜ ᱟᱠᱟᱫ ᱠᱚᱣᱟ, ᱩᱱᱠᱩ ᱠᱚ ᱚᱠᱟ ᱞᱮᱠᱟᱭ ᱥᱟᱱᱛᱤ ᱠᱚᱣᱟ, ᱚᱱᱟ ᱞᱟᱹᱜᱤᱫ ᱜᱮ ᱱᱚᱣᱟ ᱵᱤᱞ ᱮ ᱯᱟᱨᱤᱛ ᱟᱠᱟᱫᱼᱟ᱾ ᱢᱟᱦᱫᱮᱨ ᱦᱤᱞᱳᱜ ᱱᱚᱣᱟ ᱵᱤᱞ ᱯᱟᱨᱤᱛ ᱟᱠᱟᱱᱟ, ᱦᱚᱞᱟᱱᱟᱜ ᱠᱷᱚᱵᱚᱨ ᱨᱮ ᱯᱟᱞᱮ ᱯᱮ ᱯᱟᱲᱦᱟᱣ ᱟᱠᱟᱫ ᱜᱮᱭᱟ, ᱡᱟᱦᱟᱸ ᱱᱚᱣᱟ ᱥᱠᱨᱤᱱ ᱨᱮᱯᱮ ᱧᱮᱞᱮᱜᱼᱟ᱾ ᱡᱟᱦᱟᱸ ᱡᱩᱣᱟᱹᱲᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱠᱚ ᱱᱤᱛᱚᱝ ᱡᱮᱞ ᱫᱚ ᱵᱟᱝ ᱠᱚ ᱪᱟᱞᱟᱜᱼᱟ, ᱯᱷᱟᱭᱤᱱ ᱮᱢ ᱠᱟᱛᱮ ᱜᱮᱠᱚ ᱯᱩᱪᱩᱡᱚᱜᱼᱟ, ᱠᱷᱚᱞᱟᱥᱚᱜᱼᱟ ᱠᱚ᱾ ᱡᱩᱫᱤ ᱚᱠᱚᱭ ᱵᱤᱡᱮᱯᱤ ᱥᱟᱯᱳᱨᱴᱮᱰ ᱮ ᱛᱟᱦᱮᱱᱟ, ᱱᱮᱛᱟ ᱥᱟᱯᱳᱨᱴᱮᱰ ᱮ ᱛᱟᱦᱮᱱᱟ, ᱢᱤᱫᱴᱟᱝ ᱯᱷᱳᱱ ᱮ ᱞᱟᱜᱟᱣ ᱠᱮᱫ ᱠᱷᱟᱱ ᱫᱚ ᱚᱸᱰᱮ ᱛᱷᱟᱱᱟ ᱠᱷᱚᱱ ᱯᱷᱟᱭᱤᱱ ᱦᱚᱸ ᱵᱟᱝ ᱮᱢ ᱠᱟᱛᱮ ᱮ ᱩᱴᱷᱟᱹᱣ ᱡᱚᱝ ᱫᱟᱲᱮᱭᱟᱜᱼᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ᱾ ᱱᱚᱣᱟ ᱡᱚ ᱢᱳᱦᱚᱱ ᱢᱟᱹᱡᱷᱤᱭᱟᱜ ᱟᱭᱰᱤᱭᱟ ᱚᱠᱟ ᱠᱷᱚᱱ ᱦᱮᱡ ᱮᱱᱟ ᱟᱯᱮ ᱯᱮ ᱵᱟᱲᱟᱭᱟ? ᱱᱚᱣᱟ ᱟᱭᱰᱤᱭᱟ ᱠᱮᱣᱡᱷᱚᱨ ᱠᱷᱚᱱ ᱦᱮᱡ ᱟᱠᱟᱱᱟ᱾ ᱱᱚᱣᱟ ᱵᱤᱞ ᱡᱟᱦᱟᱸ ᱠᱚ ᱟᱹᱜᱩ ᱟᱠᱟᱫ, ᱟᱹᱰᱤ ᱦᱚᱨᱚᱵᱚᱨᱚ ᱛᱮᱠᱚ ᱟᱹᱜᱩ ᱟᱠᱟᱫ ᱟᱨ ᱠᱚ ᱯᱟᱨᱤᱛ ᱟᱠᱟᱫᱼᱟ᱾ ᱛᱤᱱᱟᱹᱜ ᱫᱤᱱ ᱢᱟᱲᱟᱝ ᱨᱮ ᱢᱳᱦᱚᱱ ᱢᱟᱹᱡᱷᱤ, ᱟᱵᱚᱨᱤᱱ ᱢᱩᱠᱷᱭᱚᱢᱚᱱᱛᱨᱤ ᱢᱳᱦᱚᱱ ᱫᱟᱫᱟ, ᱠᱮᱣᱡᱷᱚᱨ ᱮ ᱦᱮᱡ ᱞᱮᱱᱟ ᱠᱚᱨᱚᱧᱡᱤᱭᱟᱹ ᱯᱚᱰᱟ, ᱡᱟᱦᱟᱸ ᱨᱮᱫᱚ ᱡᱩᱣᱟ ᱮᱱᱮᱡ ᱪᱟᱞᱟᱜ ᱠᱟᱱ ᱛᱟᱦᱮᱸᱫ᱾ ᱚᱸᱰᱮ ᱜᱮᱥᱴ ᱞᱮᱱᱟᱭ᱾ ᱯᱷᱩᱴᱵᱚᱞ ᱮᱱᱮᱡ ᱥᱟᱶᱛᱮ ᱡᱩᱣᱟ ᱮᱱᱮᱡ ᱪᱟᱞᱟᱜ ᱠᱟᱱ ᱛᱟᱦᱮᱸᱫ᱾ ᱥᱤᱢ ᱛᱩᱯᱩᱫ ᱠᱚ ᱦᱩᱭᱩᱜᱼᱟ, ᱟᱯᱮ ᱯᱮ ᱵᱟᱲᱟᱭ ᱜᱮᱭᱟ ᱥᱤᱢ ᱛᱩᱯᱩᱫ ᱦᱩᱭᱮᱱ ᱠᱷᱟᱱ ᱫᱚ ᱚᱠᱟ ᱞᱮᱠᱟ ᱡᱩᱣᱟ ᱮᱱᱮᱡ ᱪᱟᱞᱟᱜᱼᱟ᱾ ᱚᱸᱰᱮ ᱜᱮᱥᱴ ᱞᱮᱱᱟ᱾ ᱚᱸᱰᱮ ᱜᱮᱥᱴ ᱠᱟᱛᱮ ᱧᱮᱞ ᱠᱮᱫ ᱠᱚᱣᱟ ᱟᱠᱚᱨᱤᱱ ᱦᱚᱲ ᱜᱮ ᱡᱮᱛᱮ ᱢᱮᱱᱟᱜ ᱟᱠᱟᱫ ᱠᱚᱣᱟ, ᱟᱨ ᱢᱤᱫᱴᱟᱝ ᱯᱟᱞᱮ ᱩᱱᱠᱩ ᱠᱚ ᱞᱟᱹᱭ ᱟᱫᱮᱭᱟ, ᱫᱚ ᱱᱚᱣᱟ ᱢᱤᱫᱴᱟᱝ ᱞᱤᱜᱟᱞᱟᱭᱤᱡᱽ ᱢᱮ, ᱡᱟᱦᱟᱸ ᱡᱮᱞ ᱫᱚᱱᱰᱚ ᱢᱮᱱᱟᱜᱼᱟ, ᱡᱟᱦᱟᱸ 6 ᱢᱟᱹᱦᱱᱟᱹ ᱦᱟᱹᱨᱤᱡ ᱥᱟᱡᱟ ᱨᱮᱱᱟᱝ ᱯᱨᱟᱵᱚᱫᱷᱟᱱ ᱛᱟᱦᱮᱸ ᱠᱟᱱᱟ, ᱚᱱᱟ ᱚᱠᱟ ᱞᱮᱠᱟ ᱢᱩᱪᱟᱹᱫ ᱢᱮ᱾ ᱟᱨ ᱢᱳᱦᱚᱱ ᱚᱸᱰᱮ ᱧᱮᱞ ᱠᱮᱫ ᱠᱚᱣᱟ ᱟᱡᱨᱤᱱ ᱦᱚᱲ ᱡᱮᱛᱮ ᱯᱟᱞᱮ ᱚᱸᱰᱮ ᱡᱩᱣᱟ ᱠᱚ ᱮᱱᱮᱡ ᱠᱟᱱ ᱛᱟᱦᱮᱸᱫ, ᱚᱱᱟᱛᱮ ᱱᱚᱣᱟ ᱟᱭᱰᱤᱭᱟ ᱦᱮᱡ ᱟᱫᱮᱭᱟ ᱟᱨ ᱢᱤᱫᱴᱟᱝ ᱵᱤᱞ ᱜᱮ ᱟᱹᱜᱩ ᱠᱮᱜᱼᱟᱭ᱾ ᱢᱟᱲᱟᱝ ᱨᱮ ᱢᱤᱫᱴᱟᱝ ᱟᱭᱤᱱ ᱛᱟᱦᱮᱸ ᱠᱟᱱᱟ, ᱱᱚᱣᱟᱭ ᱥᱚᱝᱥᱳᱫᱷᱚᱱ ᱟᱠᱟᱫᱼᱟ᱾ ᱢᱟᱲᱟᱝ ᱨᱮ ᱢᱤᱫᱴᱟᱝ ᱟᱭᱤᱱ ᱛᱟᱦᱮᱸ ᱠᱟᱱᱟ, 1955 ᱨᱮᱱᱟᱝ ᱟᱭᱤᱱ ᱛᱟᱦᱮᱸ ᱠᱟᱱᱟ, ᱡᱟᱦᱟᱸ ᱨᱮᱫᱚ ᱠᱤᱪᱷᱤ ᱯᱷᱟᱭᱤᱱ ᱠᱚ ᱮᱢᱟ, ᱟᱹᱰᱤ ᱠᱚᱢ, ᱯᱷᱟᱭᱤᱱ ᱨᱮᱱᱟᱜ ᱦᱚᱸ ᱟᱹᱰᱤ ᱠᱚᱢ ᱛᱟᱦᱮᱸ ᱠᱟᱱᱟ᱾ ᱠᱤᱪᱷᱤ ᱯᱷᱟᱭᱤᱱ ᱠᱚ ᱮᱢᱟ ᱟᱨ 1 ᱪᱟᱸᱫᱚ ᱠᱷᱚᱱ 6 ᱪᱟᱸᱫᱚ ᱵᱷᱳᱨ ᱡᱮᱞᱚᱜᱼᱟ ᱠᱚ ᱦᱤᱱᱟᱹᱝ᱾ ᱢᱮᱱᱠᱷᱟᱱ ᱚᱱᱟ ᱯᱩᱨᱟᱹᱭ ᱥᱚᱝᱥᱳᱫᱷᱚᱱ ᱠᱟᱫᱟ, ᱡᱮᱞ ᱛᱮᱫ ᱫᱚᱭ ᱠᱟᱴᱟᱣ ᱠᱟᱫᱟ ᱟᱨ ᱯᱷᱟᱭᱤᱱ ᱛᱮᱫ ᱮ ᱰᱷᱮᱨ ᱠᱟᱫᱟ᱾ ᱢᱮᱱᱫᱚ ᱱᱤᱛᱚᱝ 5000 ᱠᱷᱚᱱ 75,000 ᱯᱷᱟᱭᱤᱱ ᱠᱚ ᱮᱢᱚᱜᱼᱟ᱾ ᱢᱮᱱᱠᱷᱟᱱ ᱡᱮᱞ ᱫᱚᱱᱰᱚ ᱦᱚᱸ ᱛᱟᱦᱮᱸ ᱫᱟᱲᱮᱭᱟᱫᱟ ᱟᱨ ᱯᱷᱟᱭᱤᱱ ᱦᱚᱸᱭ ᱰᱷᱮᱨ ᱫᱟᱲᱮᱭᱟᱫᱟ᱾ ᱢᱮᱱᱠᱷᱟᱱ ᱵᱟᱝ ᱜᱮ, ᱵᱟᱭ ᱚᱱᱠᱟ ᱞᱮᱜᱼᱟ᱾ ᱯᱷᱟᱭᱤᱱ ᱠᱚ ᱮᱢᱟ, ᱯᱩᱭᱥᱟᱹ ᱦᱚᱲ ᱠᱟᱱᱟ ᱠᱚ, ᱡᱩᱫᱤ ᱵᱟᱠᱚ ᱮᱢ ᱫᱟᱲᱮᱭᱟᱜᱼᱟ, ᱵᱤᱡᱮᱯᱤ ᱴᱷᱮᱱ ᱛᱚ ᱞᱟᱠᱷ ᱞᱟᱠᱷ ᱠᱳᱴᱤ ᱠᱳᱴᱤ ᱴᱟᱠᱟ ᱢᱮᱱᱟᱜᱼᱟ, ᱵᱤᱡᱮᱯᱤ ᱮᱢ ᱜᱚᱲᱚ ᱟᱠᱚᱣᱟ, ᱮᱱ ᱨᱮᱦᱚᱸ ᱤᱧᱤᱡ ᱠᱚᱨᱢᱤ ᱠᱚ ᱡᱮᱞ ᱵᱟᱹᱧ ᱥᱮᱱ ᱦᱚᱪᱚ ᱟᱠᱚᱣᱟ᱾ ᱱᱚᱣᱟ ᱩᱭᱦᱟᱹᱨ ᱠᱟᱛᱮᱫ ᱢᱳᱦᱚᱱ ᱢᱟᱹᱡᱷᱤ ᱱᱚᱣᱟ ᱵᱤᱞ ᱮ ᱟᱹᱜᱩ ᱟᱠᱟᱫ ᱟᱨ ᱯᱟᱨᱤᱛ ᱟᱠᱟᱫ᱾ ᱵᱟᱦ, ᱢᱳᱦᱚᱱ ᱢᱟᱹᱡᱷᱤ ᱪᱮᱫ ᱟᱭᱤᱱ ᱮ ᱵᱮᱱᱟᱣ ᱠᱮᱜᱼᱟ᱾ ᱟᱨ ᱱᱚᱣᱟ ᱨᱮ ᱩᱱᱤ ᱢᱚᱱᱛᱨᱤ, ᱚᱱᱟ ᱵᱤᱵᱷᱟᱜᱽ ᱨᱮᱱ ᱢᱚᱱᱛᱨᱤ ᱞᱟᱹᱭᱮᱜᱼᱟᱭ, ᱵᱤᱡᱽᱱᱮᱥ ᱰᱷᱮᱨᱚᱜᱼᱟ, ᱢᱤᱫᱴᱟᱝ ᱯᱩᱸᱡᱤ ᱱᱤᱵᱮᱥ ᱦᱩᱭᱩᱜᱼᱟ᱾ ᱯᱩᱸᱡᱤ ᱱᱤᱵᱮᱥ ᱥᱟᱱᱟᱭᱮ ᱠᱟᱱᱟ ᱡᱩᱣᱟ ᱮᱱᱮᱡ ᱠᱟᱛᱮᱫ᱾ ᱢᱮᱱᱫᱚ ᱳᱰᱤᱥᱟ ᱱᱤᱛᱚᱝ ᱡᱩᱣᱟᱲᱤᱭᱟᱹ ᱠᱚᱣᱟᱜ ᱢᱤᱫᱴᱟᱝ ᱢᱟᱨᱟᱝ ᱢᱟᱨᱠᱮᱴ ᱵᱮᱱᱟᱣ ᱮᱱᱟ᱾ ᱡᱩᱫᱤ ᱟᱯᱮ ᱯᱮ ᱥᱟᱵ ᱦᱚᱪᱚᱭᱮᱱᱟ, ᱵᱤᱡᱮᱯᱤ ᱦᱚᱲ ᱠᱷᱟᱱ ᱯᱷᱳᱱ ᱠᱟᱛᱮ ᱜᱮᱯᱮ ᱯᱩᱪᱩᱡᱚᱜᱼᱟ, ᱟᱨ ᱵᱟᱝᱠᱷᱟᱱ ᱫᱚ ᱯᱷᱟᱭᱤᱱ ᱮᱢ ᱠᱟᱛᱮ ᱯᱮ ᱯᱩᱪᱩᱡᱚᱜᱼᱟ᱾ ᱢᱮᱱᱫᱚ ᱥᱤᱫᱷᱟᱹ ᱥᱤᱫᱷᱟᱹ ᱢᱮᱱᱠᱷᱟᱱ ᱡᱩᱣᱟ ᱮᱱᱮᱡ ᱢᱮ ᱟᱨ ᱯᱷᱟᱭᱤᱱ ᱮᱢᱚᱜ ᱢᱮ, ᱵᱟᱝᱠᱷᱟᱱ ᱫᱚ ᱯᱷᱳᱱ ᱛᱮ ᱠᱷᱚᱞᱟᱥᱚᱜ ᱢᱮ᱾ ᱱᱚᱣᱟ ᱨᱩᱞ ᱱᱤᱛᱚᱝ ᱳᱰᱤᱥᱟ ᱨᱮ ᱞᱟᱹᱜᱩ ᱟᱠᱟᱱᱟ᱾ ᱦᱟᱦᱟᱲᱟᱜ ᱜᱮᱢ ᱵᱩᱡᱷᱟᱹᱣᱟ᱾ ᱢᱟᱱᱮ ᱡᱩᱣᱟ ᱮᱱᱮᱡ ᱴᱚᱞᱟ ᱯᱟᱲᱟ ᱠᱚᱨᱮ ᱟᱯᱮ ᱯᱮ ᱧᱮᱞ ᱟᱠᱟᱫ, ᱛᱤᱱᱟᱹᱜ ᱦᱚᱲ ᱠᱚ ᱛᱟᱯᱟᱢᱟ, ᱱᱮᱭᱟᱣ ᱟᱠᱚ, ᱱᱚᱝᱠᱟ ᱪᱮ ᱦᱚᱲ ᱜᱚᱯᱚᱡ ᱵᱷᱩᱨ ᱠᱟᱛᱷᱟ ᱥᱮᱱᱚᱜᱼᱟ᱾ ᱜᱚᱯᱚᱡ ᱠᱟᱱᱟ ᱠᱚ᱾ ᱟᱞᱮ ᱠᱮᱣᱡᱷᱚᱨ ᱨᱮᱱᱟᱝ ᱠᱟᱛᱷᱟ ᱜᱤᱧ ᱞᱟᱹᱭᱟ, ᱢᱤᱫᱴᱟᱝ ᱮ ᱜᱚᱡ ᱠᱮᱫᱮᱭᱟ ᱠᱚ ᱦᱚᱲ, ᱢᱤᱫᱴᱟᱝ ᱥᱟᱱᱛᱟᱲ ᱦᱚᱲ ᱜᱮ ᱛᱟᱦᱮᱸ ᱠᱟᱱᱟ, ᱜᱚᱡ ᱠᱮᱫᱮᱭᱟ ᱠᱚ ᱫᱟᱞ ᱫᱟᱞ ᱛᱮ, ᱱᱚᱣᱟ ᱡᱩᱣᱟ ᱮᱱᱮᱡ ᱤᱫᱤ ᱠᱟᱛᱮᱫ ᱜᱮ᱾ ᱢᱮᱱᱠᱷᱟᱱ ᱯᱩᱨᱟᱹ ᱱᱚᱣᱟ ᱡᱩᱣᱟ ᱮᱱᱮᱡ ᱮ ᱵᱮᱭᱟᱱ ᱫᱟᱲᱮᱭᱟᱫᱟ ᱦᱤᱱᱟᱹᱝ, ᱪᱮ ᱡᱩᱣᱟ ᱮᱱᱮᱡ ᱡᱟᱦᱟᱸ ᱯᱷᱟᱭᱤᱱ ᱠᱚᱢ ᱛᱟᱦᱮᱸ ᱠᱟᱱᱟ, ᱚᱱᱟ ᱠᱚᱢ ᱯᱷᱟᱭᱤᱱ ᱮ ᱰᱷᱮᱨ ᱫᱟᱲᱮᱭᱟᱫᱟ, ᱟᱨᱦᱚᱸ 1 ᱥᱮᱨᱢᱟ ᱜᱟᱱ, 2 ᱥᱮᱨᱢᱟ ᱜᱟᱱ ᱥᱟᱡᱟ ᱨᱮᱱᱟᱝ ᱯᱨᱟᱵᱚᱫᱷᱟᱱ ᱮ ᱵᱮᱱᱟᱣ ᱫᱟᱲᱮᱭᱟᱫᱟ᱾ ᱢᱮᱱᱠᱷᱟᱱ ᱵᱟᱝ ᱜᱮ, ᱡᱮᱞ ᱫᱚ ᱚᱠᱚᱭ ᱦᱚᱸ ᱵᱟᱠᱚ ᱪᱟᱞᱟᱜᱼᱟ᱾ ᱡᱮᱛᱮ ᱟᱠᱚᱨᱮᱱ ᱜᱮ ᱡᱩᱣᱟᱲᱤ ᱠᱟᱱᱟ ᱠᱚ ᱛᱚ, ᱡᱮᱛᱮ ᱡᱩᱣᱟ ᱜᱮᱠᱚ ᱮᱱᱮᱡᱼᱟ᱾ ᱚᱱᱟᱛᱮ ᱡᱮᱞ ᱫᱚ ᱟᱞᱚ ᱠᱚ ᱪᱟᱞᱟᱜ ᱢᱟ, ᱯᱷᱟᱭᱤᱱ ᱮᱢ ᱠᱟᱛᱮ ᱠᱚ ᱯᱩᱪᱩᱡᱚᱜ ᱢᱟ, ᱟᱨ ᱵᱟᱝᱠᱷᱟᱱ ᱫᱚ ᱯᱷᱳᱱ ᱠᱟᱛᱮ ᱠᱚ ᱯᱩᱪᱩᱡᱚᱜ ᱢᱟ᱾ ᱱᱚᱣᱟ ᱞᱟᱹᱜᱤᱫ ᱜᱮ ᱢᱳᱦᱚᱱ ᱢᱟᱹᱡᱷᱤ ᱱᱚᱣᱟ ᱵᱤᱞ ᱮ ᱟᱹᱜᱩ ᱟᱠᱟᱫ ᱨᱮ ᱯᱟᱨᱤᱛ ᱟᱠᱟᱫ᱾ ᱱᱚᱣᱟ ᱢᱟ ᱮᱦᱚᱵ ᱥᱩᱢᱩᱝ ᱠᱟᱱᱟ, ᱟᱨᱦᱚᱸ ᱢᱟᱲᱟᱝ ᱥᱮᱫ ᱧᱮᱞ ᱯᱮ, ᱚᱠᱟ ᱞᱮᱠᱟᱭ ᱥᱚᱝᱥᱳᱫᱷᱚᱱ ᱠᱟᱛᱮᱫ ᱯᱩᱨᱟᱹ ᱵᱮᱵᱚᱥᱛᱟ ᱪᱮᱫ ᱞᱮᱠᱟᱭ ᱵᱚᱫᱚᱞ ᱩᱛᱟᱹᱨᱮᱜᱼᱟ ᱢᱳᱦᱚᱱ ᱢᱟᱹᱡᱷᱤ, ᱟᱵᱚᱭᱤᱡ ᱢᱩᱠᱷᱭᱚᱢᱚᱱᱛᱨᱤ ᱢᱳᱦᱚᱱ ᱫᱟᱫᱟ᱾ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱦᱚᱲ ᱠᱚᱠᱚ ᱵᱟᱲᱟᱭ ᱫᱟᱲᱮᱭᱟᱜᱼᱟ ᱫᱚ ᱢᱳᱦᱚᱱ ᱢᱟᱹᱡᱷᱤ ᱢᱩᱠᱷᱭᱚᱢᱚᱱᱛᱨᱤ ᱠᱟᱛᱮᱫ ᱚᱠᱟ ᱞᱮᱠᱟᱱ ᱥᱚᱝᱥᱳᱫᱷᱚᱱᱮ ᱥᱚᱝᱥᱳᱫᱷᱚᱱᱮᱜᱼᱟ᱾ ᱚᱱᱟ ᱥᱟᱶᱛᱮ ᱡᱩᱣᱟᱲᱤ ᱠᱚᱦᱚᱸ ᱢᱤᱫᱴᱟᱝ ᱠᱚ ᱵᱟᱲᱟᱭ ᱢᱟ ᱫᱚ ᱱᱚᱰᱮ ᱢᱤᱫᱴᱟᱝ ᱢᱟᱨᱠᱮᱴ ᱠᱷᱩᱞᱟᱹᱣᱮᱱᱟ, ᱥᱮᱱ ᱠᱟᱛᱮ ᱟᱞᱮ ᱞᱮ ᱤᱱᱵᱷᱮᱥᱴ ᱢᱟ, ᱡᱩᱣᱟ ᱞᱮ ᱮᱱᱮᱡ ᱦᱚᱪᱚ ᱫᱟᱲᱮᱭᱟᱠᱚ ᱢᱟ ᱢᱮᱱᱛᱮ ᱦᱚᱸᱠᱚ ᱵᱟᱲᱟᱭ ᱢᱟ᱾ ᱡᱩᱣᱟ ᱵᱚ ᱮᱱᱮᱡᱼᱟ ᱱᱤᱛᱚᱝ, ᱟᱨ ᱥᱟᱵ ᱦᱚᱪᱚᱭᱮᱱ ᱠᱷᱟᱱ ᱢᱟ ᱯᱷᱟᱭᱤᱱ ᱵᱚ ᱮᱢᱟ, ᱵᱟᱝᱠᱷᱟᱱ ᱫᱚ ᱵᱤᱡᱮᱯᱤ ᱱᱮᱛᱟ ᱥᱟᱞᱟᱜ ᱩᱯᱨᱩᱢ ᱢᱮᱱᱟᱜ ᱠᱷᱟᱱ ᱫᱚ ᱯᱷᱳᱱ ᱛᱮᱦᱚᱸ ᱵᱚ ᱯᱩᱪᱩᱡᱚᱜᱼᱟ᱾ ᱡᱩᱣᱟ ᱵᱚ ᱮᱱᱮᱡᱼᱟ ᱱᱤᱛᱚᱝ, ᱟᱨ ᱢᱳᱦᱚᱱ ᱢᱟᱹᱡᱷᱤ ᱥᱟᱞᱟᱜ ᱦᱚᱸ ᱡᱩᱣᱟ ᱵᱚ ᱮᱱᱮᱡᱼᱟ᱾